ᱡᱚᱦᱟᱨ ᱜᱮ ᱜᱟᱛᱮ ᱠᱚ᱾ ᱢᱚᱦᱮᱱᱫᱨᱚ ᱥᱤᱝ ᱫᱷᱳᱱᱤ ᱛᱟᱹᱠᱤᱱ ᱢᱟ ᱠᱨᱤᱠᱮᱴ ᱨᱮᱱᱟᱜ ᱫᱩᱱᱤᱭᱟᱹ ᱨᱮ ᱛᱷᱟᱞᱟ ᱢᱟᱠᱤᱱ ᱵᱮᱱᱟᱣ ᱟᱠᱟᱱ ᱜᱮᱭᱟ, ᱢᱮᱱᱠᱷᱟᱱ ᱱᱤᱛᱚᱜ ᱵᱤᱜᱽᱜᱟᱯᱚᱱ ᱨᱮᱱᱟᱜ ᱫᱩᱱᱤᱭᱟᱹ ᱨᱮᱦᱚᱸ ᱛᱷᱟᱞᱟ ᱠᱤᱱ ᱵᱮᱱᱟᱣ ᱮᱱᱟ᱾ ᱴᱟᱭᱟᱨ ᱵᱮᱱᱟᱣᱤᱡ ᱠᱳᱢᱯᱟᱱᱤ ᱭᱩᱨᱳᱜᱨᱤᱯ ᱴᱟᱭᱟᱨᱥ ᱫᱚ ᱫᱷᱳᱱᱤ ᱛᱟᱹᱠᱤᱱ ᱵᱨᱟᱱᱰ ᱮᱢᱵᱮᱥᱮᱰᱚᱨ ᱮ ᱵᱮᱱᱟᱣ ᱠᱮᱫ ᱠᱤᱱᱟᱭ᱾ ᱵᱷᱟᱨᱚᱛ ᱨᱤᱱᱤᱡ ᱡᱚᱛᱚ ᱠᱷᱚᱱ ᱥᱚᱯᱷᱚᱞ ᱠᱟᱯᱛᱟᱱ ᱢᱚᱦᱮᱱᱫᱨᱚ ᱥᱤᱝ ᱫᱷᱳᱱᱤ ᱛᱟᱹᱠᱤᱱᱟᱜ ᱞᱳᱠᱯᱨᱤᱭᱚᱛᱟ ᱫᱚ ᱠᱟᱹᱴᱤᱡ ᱦᱚᱸ ᱵᱟᱭ ᱠᱚᱢ ᱟᱠᱟᱱᱟ᱾ ᱩᱱᱠᱤᱱ ᱫᱚ ᱱᱤᱛᱚᱜ ᱦᱚᱸ ᱵᱨᱟᱱᱰ ᱮᱱᱰᱳᱨᱥᱢᱮᱱᱴ ᱨᱮᱱᱟᱜ ᱫᱩᱱᱤᱭᱟᱹ ᱨᱤᱱᱤᱡ ᱛᱷᱟᱞᱟ ᱠᱤᱱ ᱵᱮᱱᱟᱣ ᱟᱠᱟᱱᱟ᱾ ᱟᱱᱛᱚᱨᱨᱟᱥᱴᱨᱤᱭᱚ ᱠᱨᱤᱠᱮᱴ ᱠᱷᱚᱱ ᱥᱚᱱᱭᱟᱥ ᱠᱤᱱ ᱦᱟᱛᱟᱣ ᱟᱠᱟᱫ ᱢᱚᱦᱮᱱᱫᱨᱚ ᱥᱤᱝ ᱫᱷᱳᱱᱤ ᱛᱟᱹᱠᱤᱱ ᱫᱚ ᱥᱚᱨᱠᱟᱨᱤ ᱠᱷᱚᱱ ᱯᱨᱟᱭᱵᱷᱮᱴ ᱠᱳᱢᱯᱟᱱᱤ ᱨᱮᱱᱟᱜ ᱵᱤᱜᱽᱜᱟᱯᱚᱱ ᱫᱷᱟᱹᱵᱤᱡ ᱟᱹᱠᱤᱱᱟᱜ ᱡᱟᱞᱣᱟ ᱠᱤᱱ ᱠᱟᱭᱚᱢ ᱟᱠᱟᱫᱼᱟ᱾ 5 ᱰᱤᱥᱮᱢᱵᱚᱨ ᱦᱤᱞᱳᱜ ᱫᱚ ᱴᱟᱭᱟᱨ ᱵᱮᱱᱟᱣᱤᱡ ᱠᱳᱢᱯᱟᱱᱤ ᱭᱩᱨᱳᱜᱨᱤᱯ ᱴᱟᱭᱟᱨᱥ ᱫᱚ ᱠᱨᱤᱠᱮᱴᱟᱨ ᱢᱚᱦᱮᱱᱫᱨᱚ ᱥᱤᱝ ᱫᱷᱳᱱᱤ ᱛᱟᱹᱠᱤᱱ ᱫᱚ ᱟᱹᱠᱤᱱᱟᱜ ᱠᱳᱢᱯᱟᱱᱤ ᱨᱮ ᱵᱨᱟᱱᱰ ᱮᱢᱵᱮᱥᱮᱰᱚᱨ ᱮ ᱵᱮᱱᱟᱣ ᱨᱮᱱᱟᱜ ᱮ ᱜᱷᱳᱥᱱᱟ ᱠᱮᱜᱼᱟᱭ᱾ ᱫᱷᱳᱱᱤ ᱛᱟᱹᱠᱤᱱ ᱫᱚ ᱠᱳᱢᱯᱟᱱᱤ ᱨᱮᱱᱟᱜ ᱭᱩᱨᱳᱜᱨᱤᱯ ᱵᱨᱟᱱᱰ ᱟᱨ ᱚᱸᱰᱮᱱᱟᱜ ᱡᱚᱛᱚ ᱩᱛᱯᱟᱫ ᱠᱚᱨᱮᱱᱟᱜ ᱮ ᱯᱨᱚᱪᱟᱨᱟᱭ᱾ ᱭᱩᱨᱳᱜᱨᱤᱯ ᱴᱟᱭᱟᱨᱥ ᱠᱳᱢᱯᱟᱱᱤᱭᱟᱜ ᱜᱷᱳᱥᱱᱟ ᱯᱚᱨᱮ ᱫᱷᱳᱱᱤ ᱴᱷᱮᱱ ᱫᱚ ᱴᱳᱴᱟᱞ ᱵᱨᱟᱱᱰ ᱨᱮᱱᱟᱜ ᱥᱚᱝᱠᱷᱟ ᱫᱚ 42ᱴᱤ ᱦᱩᱭ ᱮᱱᱟ, ᱡᱟᱦᱟᱸ ᱫᱚ ᱩᱱᱠᱤᱱ ᱟᱹᱠᱤᱱ ᱠᱤᱱ ᱯᱨᱚᱪᱟᱨᱟ᱾ ᱱᱚᱣᱟ ᱢᱟᱢᱞᱟ ᱨᱮ ᱩᱱᱠᱤᱱ ᱫᱚ ᱵᱚᱞᱤᱣᱩᱰ ᱨᱤᱱᱤᱡ ᱢᱚᱦᱟᱱᱟᱭᱚᱠ ᱚᱢᱤᱛᱟᱵᱷ ᱵᱚᱪᱪᱚᱱ ᱛᱟᱹᱠᱤᱱ ᱮ ᱯᱟᱨᱚᱢ ᱠᱮᱫ ᱠᱤᱱᱟᱭ, ᱡᱟᱦᱟᱸ ᱨᱮ ᱚᱢᱤᱛᱟᱵᱷ ᱵᱚᱪᱪᱚᱱ ᱛᱟᱹᱠᱤᱱ ᱨᱮᱱᱟᱜ ᱴᱳᱴᱟᱞ ᱵᱨᱟᱱᱰ ᱨᱮᱱᱟᱜ ᱥᱚᱝᱠᱷᱟ ᱫᱚ ᱦᱩᱭᱩᱜ ᱠᱟᱱᱟ 41ᱴᱤ᱾ ᱥᱟᱞ 2024 ᱨᱮᱫᱚ ᱟᱹᱰᱤᱜᱟᱱ ᱵᱨᱟᱱᱰᱥ ᱫᱷᱳᱱᱤ ᱛᱟᱹᱠᱤᱱᱟᱜ ᱧᱩᱛᱩᱢ ᱨᱮ ᱡᱩᱲᱟᱹᱣ ᱮᱱᱟ᱾ ᱱᱤᱭᱟᱹ ᱥᱮᱨᱢᱟ ᱫᱚ ᱫᱷᱳᱱᱤ ᱛᱟᱹᱠᱤᱱ ᱫᱚ ᱟᱹᱰᱤᱜᱟᱱ ᱧᱩᱛᱩᱢᱟᱱ ᱵᱨᱟᱱᱰ ᱥᱟᱶ ᱠᱤᱱ ᱡᱩᱲᱟᱹᱣ ᱟᱠᱟᱱᱟ᱾ ᱡᱟᱦᱟᱸ ᱠᱚ ᱥᱟᱶ ᱠᱤᱱ ᱡᱩᱲᱟᱹᱣ ᱟᱠᱟᱱᱟ, ᱚᱱᱟ ᱠᱚᱨᱮᱱᱟᱜ ᱧᱩᱛᱩᱢ ᱫᱚ ᱢᱮᱱᱟᱜᱼᱟ ᱯᱷᱨᱮᱧᱪ ᱨᱤᱱᱤᱡ ᱠᱟᱨ ᱵᱮᱱᱟᱣᱤᱡ ᱥᱤᱴᱨᱳᱭᱮᱱ ᱥᱟᱶ, ᱰᱨᱳᱱ ᱴᱮᱠᱱᱳᱞᱚᱡᱤ ᱥᱴᱟᱨᱴᱟᱯ ᱜᱟᱨᱩᱲ ᱮᱭᱨᱳᱥᱯᱮᱥ, ᱯᱷᱞᱤᱯᱠᱟᱨᱴ ᱠᱮ ᱥᱣᱟᱢᱤᱛᱣ ᱣᱟᱞᱮ ᱠᱞᱤᱭᱟᱨ ᱴᱨᱤᱯ, ᱞᱮᱡᱽ, ᱯᱮᱯᱥᱤᱠᱳ, ᱨᱤᱣᱟᱨᱰ ᱯᱨᱳᱜᱨᱟᱢ ᱚᱯᱟᱨᱮᱴᱚᱨ ᱥᱤᱝᱜᱚᱞ ID, ᱤ-ᱥᱟᱭᱠᱮᱞ brand ᱤᱢᱳᱴᱨᱮᱰ, payments card ᱥᱮᱣᱟᱳᱸ ᱠᱤ ᱫᱤᱜᱜᱚᱡᱽ company master card, fuel company ᱜᱟᱞᱯᱷ oil, consumer electrical brand Orient electric ᱟᱨ ᱯᱷᱤᱴᱱᱮᱥ ᱵᱨᱟᱱᱰ ᱮᱠᱥᱯᱞᱳᱥᱤᱵᱷ ᱠᱚᱨᱮ ᱮ ᱢᱮᱥᱟ ᱟᱠᱟᱱᱟᱭ᱾ ᱱᱚᱣᱟ ᱠᱚ ᱪᱷᱟᱰᱟ ᱠᱟᱛᱮ ᱫᱷᱳᱱᱤ ᱛᱟᱹᱠᱤᱱ ᱫᱚ ᱢᱟᱨᱮᱭᱟᱜ ᱵᱨᱟᱱᱰᱥ ᱨᱮᱦᱚᱸ ᱠᱤᱱ ᱡᱩᱲᱟᱹᱣ ᱟᱠᱟᱱᱟ᱾ ᱥᱠᱨᱤᱱ ᱴᱟᱭᱤᱢ ᱠᱚᱨᱮᱱᱟᱜ ᱢᱟᱢᱞᱟ ᱨᱮᱦᱚᱸ ᱵᱚᱞᱤᱣᱩᱰ ᱨᱤᱱ ᱟᱹᱰᱤᱜᱟᱱ ᱥᱤᱛᱟᱨᱟ ᱠᱚ ᱥᱮ ᱥᱴᱟᱨ ᱠᱚᱭ ᱯᱟᱨᱚᱢ ᱟᱠᱟᱫ ᱠᱚᱣᱟᱭ᱾ ᱫᱷᱳᱱᱤ ᱛᱟᱹᱠᱤᱱᱟᱜ ᱚᱥᱚᱛ ᱰᱮᱞᱤ ᱥᱠᱨᱤᱱ ᱴᱟᱭᱤᱢ ᱫᱚ ᱦᱩᱭᱩᱜ ᱠᱟᱱᱟ 14 ᱜᱷᱚᱱᱴᱟ᱾ ᱵᱚᱞᱤᱣᱩᱰ ᱨᱤᱱᱤᱡ ᱥᱤᱛᱟᱨᱟ ᱥᱮ ᱥᱴᱟᱨ ᱚᱠᱥᱚᱭ ᱠᱩᱢᱟᱨ 22 ᱜᱷᱚᱱᱴᱟ, ᱥᱟᱦᱨᱩᱠᱷ ᱠᱷᱟᱱ 20 ᱜᱷᱚᱱᱴᱟ ᱟᱨ ᱚᱢᱤᱛᱟᱵᱷ ᱵᱚᱪᱪᱚᱱ ᱛᱟᱹᱠᱤᱱᱟᱜ ᱫᱚ 16 ᱜᱷᱚᱱᱴᱟ ᱠᱷᱚᱱ ᱦᱚᱸ ᱠᱚᱢ ᱜᱮᱭᱟ᱾ ᱚᱠᱚᱭ ᱠᱚᱴᱷᱮᱱ ᱛᱤᱱᱟᱹᱜ ᱠᱟᱛᱮ ᱵᱨᱟᱱᱰ ᱢᱮᱱᱟᱜᱼᱟ? ᱡᱮᱢᱚᱱ ᱢᱚᱦᱮᱱᱫᱨᱚ ᱥᱤᱝ ᱫᱷᱳᱱᱤ ᱛᱟᱹᱠᱤᱱᱟᱜ ᱫᱚ 2023 ᱨᱮ 32ᱴᱤ ᱛᱟᱦᱮᱸ ᱠᱟᱱᱟ, ᱢᱮᱱᱠᱷᱟᱱ 2024 ᱨᱮᱫᱚ 42ᱴᱤ ᱦᱩᱭᱮᱱᱟ᱾ ᱚᱢᱤᱛᱟᱵᱷ ᱵᱚᱪᱪᱚᱱ ᱛᱟᱹᱠᱤᱱᱟᱜ 2023 ᱨᱮᱫᱚ 40ᱴᱤ ᱛᱟᱦᱮᱸ ᱠᱟᱱᱟ, ᱢᱮᱱᱠᱷᱟᱱ 2024 2024 ᱨᱮᱫᱚ 41ᱴᱤ ᱦᱩᱭᱮᱱᱟ᱾ ᱥᱟᱦᱨᱩᱠᱷ ᱠᱷᱟᱱ ᱛᱟᱹᱠᱤᱱᱟᱜ ᱫᱚ 2023 ᱨᱮᱫᱚ 21ᱴᱤ ᱛᱟᱦᱮᱸ ᱠᱟᱱᱟ, ᱢᱮᱱᱠᱷᱟᱱ 2024 ᱫᱚ 34ᱴᱤ ᱦᱩᱭᱮᱱᱟ᱾ ᱠᱟᱨᱤᱱᱟ ᱠᱟᱯᱩᱨ ᱛᱟᱹᱠᱤᱱᱟᱜ ᱫᱚ 2023 ᱨᱮᱫᱚ 28ᱴᱤ ᱛᱟᱦᱮᱸ ᱠᱟᱱᱟ, ᱢᱮᱱᱠᱷᱟᱱ 2024 ᱨᱮᱫᱚ 31ᱴᱤ ᱦᱩᱭᱮᱱ ᱛᱟᱹᱠᱤᱱᱟ᱾ ᱟᱨ ᱚᱠᱥᱚᱭ ᱠᱩᱢᱟᱨ ᱛᱟᱹᱠᱤᱱᱟᱜ ᱫᱚ 2023 ᱨᱮᱫᱚ 29ᱴᱤ ᱛᱟᱦᱮᱸ ᱠᱟᱱᱟ, ᱢᱮᱱᱠᱷᱟᱱ ᱫᱚ ᱱᱩᱠᱤᱱᱟᱜ ᱫᱚ ᱢᱤᱫᱴᱟᱝ ᱠᱚᱢ ᱮᱱᱛᱮ ᱱᱩᱠᱤᱱᱟᱜ ᱫᱚ 2024 ᱨᱮᱫᱚ 28ᱴᱤ ᱦᱩᱭᱮᱱ ᱛᱟᱹᱠᱤᱱᱟ᱾ ᱭᱩᱨᱳᱜᱨᱤᱯ ᱴᱟᱭᱟᱨᱥ ᱠᱳᱢᱯᱟᱱᱤ ᱨᱤᱱᱤᱡ ᱵᱷᱟᱭᱤᱥ ᱯᱨᱮᱥᱤᱰᱮᱱᱴ ᱢᱟᱫᱷᱚᱱ ᱯᱟᱨᱛᱷᱟᱥᱟᱨᱛᱷᱤ ᱛᱟᱹᱠᱤᱱ ᱠᱤᱱ ᱞᱟᱹᱭ ᱦᱚᱪᱚᱭᱟ ᱡᱮ धोनी रिटायरमेंट के बाद भी ब्रांड वैल्यू में लगातार आगे बढ़ रहे हैं। उनकी छवि भरोसेमंद और परफॉर्मेंस ओरिएंटेड है।